ᱫᱚᱦᱲᱟ ᱛᱮ ᱮᱵᱷᱮᱱ ᱵᱮᱴᱟ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱧᱮᱞ ᱯᱮ, ᱵᱟᱸᱠᱩᱲᱟ ᱨᱮᱱᱟᱜ ᱵᱟᱹᱭᱥᱟᱹᱠᱷᱤ ᱢᱮᱞᱟ ᱞᱮ ᱦᱮᱡ ᱟᱠᱟᱱᱟ᱾ ᱛᱤᱱᱟᱹᱜ ᱢᱚᱡᱽ ᱵᱟᱪᱪᱟ ᱠᱚ ᱠᱷᱮᱞ ᱵᱟᱲᱟᱭ ᱫᱟᱠᱚ ᱱᱚᱣᱟ ᱠᱚᱨᱮ᱾ ᱩᱱᱠᱩ ᱠᱚ ᱧᱮᱞ ᱛᱮᱜᱮ ᱨᱟᱹᱥᱠᱟᱹ ᱵᱩᱡᱷᱟᱹᱜ ᱠᱟᱱᱟ᱾ ᱧᱮᱞ ᱛᱟᱵᱚᱱ ᱯᱮ, ᱯᱩᱨᱟᱹ ᱢᱮᱞᱟ ᱨᱮ ᱪᱮᱫ ᱠᱚᱠᱚ ᱟᱠᱷᱨᱤᱧ ᱫᱟ, ᱪᱮᱫ ᱠᱚᱠᱚ ᱟᱹᱜᱩ ᱟᱠᱟᱫᱟ, ᱥᱟᱱᱟᱢ ᱠᱚᱜᱮ ᱧᱮᱞ ᱯᱮ᱾ ᱟᱨ ᱚᱠᱚᱭ ᱠᱚ ᱵᱟᱹᱭᱥᱟᱹᱠᱷᱤ ᱢᱮᱞᱟ ᱨᱮᱯᱮ ᱦᱮᱡ ᱞᱮᱱᱟ, ᱠᱟᱹᱴᱤᱡ ᱠᱚᱢᱮᱱᱴ ᱠᱟᱛᱮ ᱵᱟᱲᱟᱭ ᱦᱚᱪᱚᱧ ᱯᱮ, ᱪᱮᱫ ᱠᱚᱯᱮ ᱠᱤᱨᱤᱧ ᱠᱮᱫᱟ᱾ ᱟᱨ ᱱᱚᱜᱼᱚᱭ ᱧᱮᱞ ᱯᱮ, ᱜᱤᱫᱽᱨᱟᱹ ᱠᱚᱣᱟᱜ ᱠᱷᱮᱞ ᱨᱮᱱᱟᱜ ᱫᱚᱠᱟᱱ ᱠᱚ ᱟᱹᱰᱤ ᱠᱤᱪᱷᱩ ᱢᱮᱱᱟᱜᱼᱟ ᱱᱚᱰᱮ᱾ ᱟᱨ ᱱᱚᱜᱼᱚᱭ ᱧᱮᱞ ᱯᱮ, ᱱᱚᱛᱮ ᱧᱮᱞ ᱧᱮᱞ ᱛᱮ ᱡᱟᱦᱟᱸ ᱫᱷᱟᱨᱮ ᱫᱚ ᱠᱟᱯ ᱯᱞᱮᱴ ᱠᱚ, ᱛᱟᱨᱯᱚᱨᱮ ᱡᱩᱥ ᱥᱮᱴ ᱠᱚ, ᱟᱹᱰᱤ ᱠᱤᱪᱷᱩ ᱠᱚ ᱟᱠᱷᱨᱤᱧ ᱮᱫᱟ᱾ ᱮᱛᱚ ᱪᱮᱦᱨᱟ ᱧᱮᱞᱚᱜ ᱠᱟᱱ ᱛᱟᱦᱮᱱᱟ᱾ ᱡᱟᱦᱟᱸᱭ ᱠᱚᱯᱮ ᱦᱮᱡ ᱟᱠᱟᱱ ᱛᱟᱦᱮᱱᱟ, ᱵᱩᱡᱽ ᱫᱟᱲᱮᱭᱟᱜ ᱠᱟᱱ ᱛᱟᱦᱮᱱᱟ ᱯᱮ, ᱢᱟᱱᱮ ᱧᱮᱞ ᱞᱮᱠᱷᱟᱱ ᱜᱮ ᱦᱟᱛᱟᱣ ᱥᱟᱱᱟ ᱠᱟᱱ ᱛᱟᱦᱮᱱᱟ᱾ ᱱᱚᱜᱼᱚᱭ ᱧᱮᱞ ᱯᱮ, ᱛᱤᱱᱟᱹᱜ ᱢᱚᱡᱽ ᱠᱟᱯ ᱠᱚ, ᱯᱞᱮᱴ ᱠᱚ, ᱡᱩᱥ ᱥᱮᱴ ᱢᱮᱱᱟᱜᱼᱟ, ᱛᱟᱨᱯᱚᱨᱮ ᱟᱪᱟᱨ ᱨᱮᱱᱟᱜ ᱥᱮᱴ ᱠᱚ ᱢᱮᱱᱟᱜᱼᱟ᱾ ᱟᱵᱚ ᱠᱩᱲᱤ ᱜᱤᱫᱽᱨᱟᱹ ᱫᱚ ᱚᱱᱟ ᱠᱚ ᱡᱟᱹᱥᱛᱤ ᱵᱚᱱ ᱠᱩᱥᱤᱭᱟᱜᱼᱟ᱾ ᱟᱨ ᱱᱚᱜᱼᱚᱭ ᱱᱚᱛᱮ ᱧᱮᱞ ᱧᱮᱞ ᱛᱮ ᱧᱮᱞ ᱯᱮ, ᱥᱟᱱᱜᱞᱟᱥ ᱪᱚᱥᱢᱟ ᱨᱮᱱᱟᱜ ᱫᱚᱠᱟᱱ ᱠᱚ, ᱜᱷᱚᱲᱤ ᱠᱚᱨᱮᱱᱟᱜ ᱫᱚᱠᱟᱱ ᱠᱚ᱾ ᱟᱨ ᱱᱚᱣᱟ ᱠᱟᱯ ᱯᱞᱮᱴ ᱠᱚᱫᱚ ᱟᱵᱚ ᱚᱲᱟᱜ ᱥᱚᱝᱥᱟᱨ ᱨᱮᱫᱚ ᱱᱚᱣᱟ ᱫᱚᱨᱠᱟᱨ ᱜᱮ᱾ ᱟᱨ ᱱᱩᱱᱟᱹᱜ ᱢᱚᱡᱽ ᱜᱮ ᱧᱮᱞᱚᱜ ᱠᱟᱱ ᱛᱟᱦᱮᱱᱟ ᱡᱮ ᱦᱟᱛᱟᱣ ᱜᱮ ᱵᱩᱡᱷᱟᱹᱜ ᱠᱟᱱ ᱛᱟᱦᱮᱱᱟ᱾ ᱟᱨ ᱱᱚᱜᱼᱚᱭ ᱡᱟᱦᱟᱸ ᱦᱩᱰᱤᱧ ᱦᱩᱰᱤᱧ ᱜᱞᱟᱥ ᱠᱚ, ᱧᱮᱞ ᱯᱮ ᱪᱮᱫ ᱞᱮᱠᱟ ᱧᱮᱞᱚᱜ ᱠᱟᱱᱟ᱾ ᱧᱮᱞ ᱯᱮ, ᱞᱟᱹᱭ ᱞᱟᱹᱭ ᱛᱮ ᱱᱚᱜᱼᱚᱭ ᱞᱩᱛᱩᱨ ᱨᱮᱱᱟᱜ ᱫᱚᱠᱟᱱ ᱨᱤᱧ ᱟᱹᱜᱩ ᱠᱮᱫ ᱯᱮᱭᱟ᱾ ᱟᱵᱚ ᱠᱩᱲᱤ ᱜᱤᱫᱽᱨᱟᱹ ᱫᱚ ᱡᱟᱦᱟᱸ ᱜᱮᱵᱚᱱ ᱧᱮᱞᱟ, ᱚᱱᱟ ᱜᱮᱵᱚᱱ ᱠᱩᱥᱤᱭᱟᱜᱼᱟ᱾ ᱟᱨ ᱛᱤᱱᱟᱹᱜ ᱢᱚᱡᱽ ᱧᱮᱞᱚᱜ ᱠᱟᱱ ᱛᱟᱦᱮᱱᱟ, ᱧᱮᱞ ᱯᱮ᱾ ᱟᱨ ᱚᱠᱚᱭ ᱠᱚᱯᱮ ᱦᱮᱡ ᱞᱮᱱᱟ, ᱮᱠᱫᱚᱢ ᱠᱤᱱᱛᱩ ᱠᱚᱢᱮᱱᱴ ᱟᱞᱚᱯᱮ ᱦᱤᱲᱤᱧᱟ᱾